ᱱᱤᱛᱚᱜ ᱫᱚᱵᱚᱱ ᱦᱮᱡ ᱥᱮᱴᱮᱨ ᱟᱠᱟᱱᱟ ᱚᱱᱠᱟᱱ ᱢᱤᱫᱴᱤᱡ ᱡᱟᱭᱜᱟ, ᱱᱚᱰᱮ ᱚᱲᱟᱜ ᱠᱚᱦᱚᱸ ᱩᱱᱟᱹᱜ ᱥᱟᱹᱨᱤ ᱥᱟᱹᱨᱤ ᱟᱹᱛᱩ ᱫᱤᱥᱚᱢ ᱞᱮᱠᱟ ᱜᱮ ᱵᱩᱡᱷᱟᱹᱜ ᱠᱟᱱᱟ᱾ ᱮᱱᱠᱷᱟᱱ ᱱᱤᱛᱚᱜ ᱦᱮᱡ ᱥᱮᱴᱮᱨ ᱟᱠᱟᱱᱟ ᱠᱚᱞᱦᱚ ᱚᱲᱟᱜ, ᱡᱟᱦᱟᱸ ᱚᱸᱰᱮ ᱵᱚᱭᱦᱟ ᱛᱟᱹᱠᱤᱱ ᱢᱮᱱᱟᱜ ᱠᱤᱱᱟ, ᱩᱱᱠᱤᱱ ᱜᱮᱵᱚᱱ ᱠᱩᱞᱤ ᱠᱤᱱᱟ, ᱵᱟᱨ ᱯᱚᱫ ᱠᱟᱛᱷᱟ ᱵᱚᱱ ᱠᱩᱞᱤ ᱠᱤᱱᱟ᱾ ᱫᱮᱞᱟ᱾ ᱟᱞᱮ ᱪᱟᱹᱢᱯᱩᱣᱟᱹ ᱟᱹᱛᱩ ᱫᱚ, ᱟᱞᱮ ᱧᱩᱛᱩᱢ ᱛᱟᱵᱤᱱ ᱪᱮᱫ? ᱤᱧᱟᱹᱜ ᱧᱩᱛᱩᱢ ᱫᱚ ᱡᱚᱫᱩᱢᱚᱬᱤ ᱢᱩᱱᱰᱟ᱾ ᱴᱷᱤᱠᱟ, ᱱᱚᱰᱮ ᱵᱤᱱ ᱦᱮᱡ ᱟᱠᱟᱱᱟ ᱟᱨ ᱱᱚᱰᱮ ᱱᱚᱜᱼᱚ ᱱᱚᱣᱟ ᱡᱟᱦᱟᱸ ᱠᱚ ᱟᱸᱠᱟ ᱟᱠᱟᱱᱟ, ᱚᱱᱟ ᱵᱤᱥᱚᱭ ᱛᱮ ᱠᱤᱪᱷᱩ ᱵᱟᱨ ᱯᱚᱫ ᱢᱮᱱ ᱧᱚᱜ ᱵᱤᱱ᱾ ᱟᱪᱪᱷᱟ᱾ ᱪᱮᱫ ᱪᱮᱫ ᱠᱚ ᱟᱸᱠᱟ ᱟᱠᱟᱱᱟ? ᱱᱤᱭᱟᱹ ᱫᱚ ᱦᱩᱭᱱᱟ ᱠᱮᱸᱫᱽᱨᱟ ᱠᱚ ᱢᱮᱱᱮᱜᱼᱟ, ᱥᱟᱰᱮ ᱛᱮᱠᱚ᱾ ᱟᱫᱚ ᱱᱤᱭᱟᱹ ᱫᱚ ᱦᱟᱹᱠᱩ ᱵᱟᱹᱬᱥᱤ ᱞᱟᱴᱷᱤ᱾ ᱟᱨ ᱱᱤᱭᱟᱹ ᱫᱚ ᱴᱷᱮᱠᱩᱣᱟᱹ ᱯᱷᱟᱥ ᱛᱟᱱᱟ᱾ ᱟᱨ ᱱᱤᱭᱟᱹ ᱫᱚ ᱫᱷᱚᱱᱩ ᱥᱟᱨ ᱛᱟᱱᱟ᱾ ᱚᱱᱟ ᱫᱚ ᱚᱲᱮ ᱯᱷᱟᱥᱤ᱾ ᱚᱱᱟ ᱫᱚ ᱚᱲᱮ ᱠᱚᱠᱚ ᱴᱚᱴᱮ ᱠᱚᱣᱟ᱾ ᱮᱱᱟ ᱚᱲᱮ ᱟᱴᱷᱟ ᱠᱟᱱᱟ᱾ ᱟᱹᱰᱤ ᱟᱹᱰᱤ ᱥᱟᱨᱦᱟᱣ᱾ ᱟᱨ ᱱᱚᱰᱮ ᱟᱹᱫᱤᱵᱟᱹᱥᱤ ᱢᱮᱞᱟ ᱵᱤᱥᱚᱭ ᱛᱮ ᱠᱤᱪᱷᱤ ᱵᱟᱨ ᱯᱚᱫ ᱵᱤᱱ ᱨᱚᱲ ᱧᱚᱜᱟ, ᱪᱮᱠᱟᱛᱮ ᱩᱱᱟᱹᱜ ᱫᱤᱱ ᱠᱷᱚᱱ ᱯᱮ ᱦᱮᱡ ᱟᱠᱟᱱᱟ, ᱩᱱᱟᱹᱜ ᱪᱮᱦᱨᱟ ᱚᱲᱟᱜ ᱯᱮ ᱵᱮᱱᱟᱣ ᱟᱠᱟᱫᱼᱟ, ᱚᱱᱟ ᱵᱤᱥᱚᱭ ᱛᱮ ᱪᱮᱫ ᱞᱮᱠᱟ ᱵᱤᱱ ᱵᱩᱡᱷᱟᱹᱣᱮᱫᱼᱟ, ᱚᱱᱟ ᱵᱤᱥᱚᱭ ᱛᱮ ᱠᱤᱪᱷᱤ, ᱛᱤᱱᱟᱹᱜ ᱵᱤᱱ ᱯᱚᱨᱤᱥᱨᱚᱢ ᱟᱠᱟᱫᱼᱟ, ᱩᱱᱟᱹᱜ ᱪᱮᱦᱨᱟ ᱥᱟᱹᱨᱤ ᱥᱟᱹᱨᱤ ᱚᱲᱟᱜ ᱞᱮᱠᱟ ᱵᱩᱡᱷᱟᱹᱜ ᱠᱟᱱᱟ? ᱦᱮᱸ, ᱟᱞᱮ ᱫᱚ ᱦᱤᱡᱩᱜ ᱠᱟᱱᱟ ᱱᱮ ᱵᱟᱱᱟ 9 ᱫᱤᱱ ᱞᱮᱠᱟ᱾ ᱱᱮ ᱚᱲᱟᱜ ᱵᱟᱹᱭᱛᱮ 9 ᱫᱤᱱ ᱞᱟᱹᱜᱩᱭᱮᱱᱟ, ᱱᱟ ᱛᱟᱭ ᱠᱟᱱᱟᱞᱮ 9 ᱫᱤᱱ ᱞᱮᱠᱟ ᱵᱟᱭᱮᱱ ᱜᱮᱭᱟ᱾ ᱱᱮ ᱵᱟᱦᱟ ᱫᱟᱨᱮ ᱠᱚ, ᱢᱟᱨᱪᱤ ᱫᱟᱨᱮ ᱠᱚ ᱡᱚᱛᱚ ᱨᱚᱣᱟ ᱠᱟᱱᱟ᱾ ᱮᱱᱛᱮ ᱱᱮ ᱟᱵᱚ ᱠᱟᱫᱟᱞ ᱫᱟᱨᱮ ᱠᱚ, ᱚᱱᱟ ᱠᱚ ᱨᱚᱦᱚᱭ ᱠᱟᱱᱛᱮ ᱡᱚᱠᱷᱟ ᱵᱩᱜᱤᱱ ᱟᱫᱟᱜ ᱠᱟᱱᱟ ᱟᱨ ᱡᱟᱛᱨᱟ ᱴᱷᱤᱠ ᱪᱟᱹᱞᱩ ᱠᱟᱱᱟ᱾ ᱴᱷᱤᱠᱟ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱵᱤᱱ ᱞᱟᱹᱭ ᱠᱮᱜᱼᱟ᱾ ᱮᱱᱠᱷᱟᱱ ᱧᱮᱞ ᱠᱮᱜᱼᱟ ᱯᱮ, ᱫᱮᱞᱟ ᱱᱤᱛᱚᱜ ᱫᱚ ᱟᱨᱦᱚᱸ ᱢᱟᱲᱟᱝ ᱥᱮᱫ ᱵᱚ ᱮᱦᱚᱵ ᱞᱮᱜᱮ, ᱟᱨ ᱪᱮᱫ ᱪᱮᱫ ᱠᱚ ᱢᱮᱱᱟᱜᱼᱟ ᱚᱱᱟ ᱵᱚᱱ ᱧᱮᱞᱟ᱾ ᱫᱮᱞᱟ ᱛᱚᱵᱮ᱾ ᱱᱤᱛᱚᱜ ᱵᱚᱱ ᱦᱮᱡ ᱥᱮᱴᱮᱨ ᱟᱠᱟᱱᱟ ᱵᱟᱹᱛᱷᱩᱲᱤ ᱚᱲᱟᱜ, ᱟᱨ ᱱᱚᱣᱟ ᱯᱟᱨᱠᱚᱢ ᱯᱮ ᱧᱮᱞᱮᱜᱼᱟ, ᱟᱹᱰᱤ ᱜᱟᱱ, ᱟᱹᱰᱤ ᱱᱟᱱᱟ ᱨᱚᱠᱚᱢ ᱡᱤᱱᱤᱥ ᱦᱚᱸ ᱫᱚᱦᱚ ᱟᱠᱟᱱᱟ᱾ ᱟᱨ ᱫᱮᱞᱟ ᱚᱠᱚᱭ ᱪᱮᱫ ᱞᱮᱠᱟ ᱠᱚ ᱵᱮᱱᱟᱣ ᱟᱠᱟᱜᱼᱟ, ᱩᱱᱠᱩ ᱱᱚᱰᱮ ᱡᱟᱦᱟᱸ ᱜᱮ ᱢᱮᱱᱟᱜ ᱠᱚᱣᱟ, ᱟᱭᱳ ᱛᱟᱠᱚ ᱠᱚ, ᱫᱟᱫᱟ ᱛᱟᱠᱚ ᱠᱚ, ᱩᱱᱠᱩ ᱥᱟᱞᱟᱜ ᱵᱚᱱ ᱵᱟᱨ ᱯᱚᱫ ᱵᱚᱱ ᱜᱟᱞᱢᱟᱨᱟᱣ ᱧᱚᱜᱚᱜᱼᱟ᱾ ᱧᱮᱞᱮᱫ ᱠᱚᱣᱟ ᱥᱟᱹᱨᱤ ᱥᱟᱹᱨᱤ ᱥᱤᱢ ᱦᱚᱸᱭ ᱫᱚᱦᱚ ᱟᱠᱟᱱ ᱜᱮᱭᱟ, ᱧᱮᱞᱮ ᱠᱟᱱᱟ ᱯᱮ? ᱟᱪᱪᱷᱟ᱾ ଉଷାମଣି ବିଶ୍ୱାଳ। ଆଉ କୋଉଠୁ ଆସିଛନ୍ତି? ମୟୂରଭଞ୍ଜ ଉଦଳା କପ୍ତିପଦାରୁ। ଏଠି ଏଇଗୁଡ଼ାକ, ଏଇ ବିଷୟ ଗୁଡ଼ାକରେ କିଛି କହିବେ, କ'ଣ କ'ଣ ରଖା ହେଇଛି? ଏଇଟାକୁ ଝୋଟ କୁହନ୍ତି, ଯାହାକୁ ବଢ଼ିକି ଖଟ ତିଆରି କରନ୍ତି, ଦଉଡ଼ି ତିଆରି କରନ୍ତି। ସେଇଟା ବୋଇତାଳୁ ହେଉଛି ତରକାରୀ କରନ୍ତି। ଆଉ କଦଳୀ ସେଇଟା ଟଙ୍ଗା ହେଇଛି, ସେଇଟା ବି ହେଉଛି ଭଜା କରନ୍ତି। ଆଉ ସେଇ ପଟରେ ଯେଉଁ ଟଙ୍ଗା ହେଇଛି ଚାଙ୍ଗୁ ବୋଲି ଲେଖା ହେଇଛି, ସେଇଟା ଆମ ଜାତିରେ ବଜାନ୍ତି। ସେଠି ପୂଜା ସାମଗ୍ରୀ ରଖାଯାଏ। ମୟୂରଭଞ୍ଜ କପ୍ତିପଦା ଉଦଳାରୁ ଆସିଛି। ନାମଟା କି? ଚନ୍ଦନ ବିଶ୍ୱାଳ। ଆଉ କେତେ ଦିନ ହେଲା ଏଠି ଆସିଛନ୍ତି? ଆମେ ହେଇଗଲାନି 15, 16, 17 ଦିନ ହେଇଗଲାନି। ସେତେବେଳଠୁ ଏଇଗୁଡ଼ାକ ସବୁ ପୁରା ସଜା ହେଉଛି, ଇଏ ହେଉଛି। ସଜା ସୁଜି। ଆଉ କେତେ ପରିଶ୍ରମ କରିଛନ୍ତି, ବହୁତ। ବହୁତ ପରିଶ୍ରମ କରିଛେ। ଆଉ ବହୁତ ପରିଶ୍ରମ କରିକିରି ଏସବୁ ତିଆରି କରିକି ସବୁ ଦେଖାଉଛେ ଲୋକମାନଙ୍କୁ। ᱱᱤᱛᱚᱜ ᱫᱚᱵᱚᱱ ᱦᱮᱡ ᱥᱮᱴᱮᱨ ᱟᱠᱟᱱᱟ ᱟᱵᱚᱣᱟᱜ ᱥᱟᱱᱛᱟᱲ ᱚᱲᱟᱜ᱾ ᱟᱨ ᱧᱮᱞ ᱫᱟᱲᱮᱭᱟᱜ ᱠᱟᱱᱟ ᱯᱮ, ᱩᱱᱟᱹᱜ ᱪᱮᱨᱦᱟ ᱟᱹᱛᱩ ᱫᱤᱥᱚᱢ ᱞᱮᱠᱟ ᱜᱮ ᱵᱩᱡᱷᱟᱹᱜ ᱠᱟᱱᱟ᱾ ᱮᱱᱠᱷᱟᱱ ᱫᱮᱞᱟ, ᱱᱚᱰᱮ ᱫᱟᱫᱟ ᱦᱚᱲ ᱛᱟᱹᱠᱤᱱ ᱢᱮᱱᱟᱜ ᱠᱤᱱᱟ, ᱩᱱᱠᱤᱱ ᱜᱮᱵᱚᱱ ᱠᱩᱞᱤ ᱠᱤᱱᱟ ᱱᱚᱣᱟ ᱚᱲᱟᱜ ᱵᱤᱥᱚᱭ ᱛᱮ᱾ ᱫᱟᱫᱟ, ᱡᱚᱦᱟᱨ ᱜᱮ᱾ ᱫᱩᱲᱩᱵ ᱟᱹᱞᱤᱧ? ᱟᱪᱪᱷᱟ, ᱪᱤᱞᱤ ᱧᱩᱛᱩᱢ ᱟᱹᱵᱤᱱᱟ? ᱫᱩᱞᱟᱨᱟᱢ ᱠᱤᱥᱠᱩ᱾ ᱚᱠᱟ ᱠᱷᱚᱱ ᱵᱤᱱ ᱦᱮᱡ ᱟᱠᱟᱱᱟ? ᱚᱠᱟ ᱠᱷᱚᱱ ᱱᱚᱣᱟ ᱡᱟᱦᱟᱸ ᱵᱮᱱᱟᱣ ᱵᱟᱠᱷᱨᱟ ᱤᱭᱟᱹ ᱠᱚᱵᱤᱱ? ᱱᱚᱣᱟ ᱫᱚ ᱨᱟᱭᱨᱚᱝᱯᱩᱨ ITDA ᱠᱷᱚᱱ, ᱚᱲᱟᱜ ᱫᱚ ᱛᱟᱹᱞᱤᱧ ᱛᱟᱲᱜᱟ, ᱫᱩᱞᱟᱨᱟᱢ ᱠᱤᱥᱠᱩ᱾ ᱛᱤᱱᱟᱹᱜ ᱫᱤᱱ ᱦᱩᱭᱱᱟ ᱱᱚᱣᱟ, ᱢᱟᱱᱮ, ᱚᱲᱟᱜ ᱠᱚᱢᱟ ᱟᱹᱰᱤ ᱥᱟᱹᱨᱤ ᱥᱟᱹᱨᱤ ᱩᱛᱟᱹᱨ ᱟᱹᱛᱩ ᱫᱤᱥᱚᱢ ᱞᱮᱠᱟᱱᱟᱜ ᱜᱮ ᱧᱮᱞᱚᱜ ᱠᱟᱱ ᱫᱚ, ᱟᱨ ᱛᱤᱱᱟᱹᱜ ᱯᱚᱨᱤᱥᱨᱚᱢ ᱦᱩᱭ ᱟᱠᱟᱱᱟ? ᱛᱤᱱᱟᱹᱜ ᱫᱤᱱ ᱠᱷᱚᱱ ᱯᱮ ᱪᱷᱩᱴᱟᱹᱣ ᱞᱮᱱᱟ? ᱟᱞᱮ 19 ᱛᱟᱹᱨᱤᱠᱷ ᱠᱷᱚᱱ 26 ᱛᱟᱹᱨᱤᱠᱷ ᱫᱷᱟᱹᱨᱤᱡ᱾ ᱟᱨ ᱱᱚᱣᱟ ᱠᱚᱨᱮ ᱪᱮᱫ ᱪᱮᱫ ᱫᱚᱦᱚ ᱟᱠᱟᱱᱟ, ᱚᱱᱟ ᱵᱤᱥᱚᱭ ᱠᱚᱛᱮ ᱱᱟᱥᱮᱱᱟᱜ ᱵᱤᱱ ᱞᱟᱹᱭ ᱧᱚᱜ ᱟᱹᱞᱤᱧᱟ? ᱡᱷᱤᱢᱨᱤ ᱠᱟᱱᱟ ᱱᱚᱣᱟ, ᱦᱮᱸ ᱪᱮ? ᱟᱨ ᱱᱚᱛᱮ ᱨᱮ ᱴᱚᱨᱚᱰᱟᱝ ᱢᱮᱱᱟᱜᱼᱟ, ᱱᱚᱰᱮ ᱴᱚᱨᱚᱰᱟᱝ ᱢᱮᱱᱟᱜᱼᱟ᱾ ᱱᱚᱣᱟ ᱴᱷᱚᱲᱠᱟ ᱠᱟᱱᱟ, ᱰᱟᱹᱝᱨᱤ ᱵᱚ ᱴᱷᱚᱲᱠᱟ ᱠᱚᱣᱟ᱾ ᱱᱚᱣᱟ ᱞᱟᱹᱣ ᱠᱟᱱᱟ, ᱡᱚᱢᱟᱵᱚᱱ ᱡᱮᱛᱮ ᱵᱮᱲᱟ ᱱᱟᱦᱟᱜ, ᱦᱮᱸ ᱪᱮ? ᱟᱨ ᱮᱱᱠᱷᱚᱱ ᱛᱮ ᱱᱚᱜᱼᱚ ᱱᱚᱣᱟ ᱫᱚ ᱦᱩᱭᱱᱟ ᱠᱚᱦᱰᱟ, ᱱᱚᱣᱟ ᱱᱟᱦᱟᱜ ᱵᱚ ᱡᱚᱢᱟ, ᱦᱮᱸ ᱪᱮ? ᱟᱨ ᱮᱱᱠᱷᱚᱱ ᱛᱮ ᱱᱚᱣᱟ ᱫᱚ ᱟᱜᱼᱥᱟᱨ, ᱱᱚᱣᱟ ᱫᱚ ᱥᱟᱨ, ᱱᱚᱣᱟ ᱫᱚ ᱯᱟᱹᱥᱤ᱾ ᱪᱤᱞᱤ ᱠᱚᱯᱮ ᱥᱤ ᱠᱚᱣᱟ ᱚᱱᱟ ᱫᱚ? ᱯᱟᱨᱣᱟ ᱠᱚ, ᱪᱮᱬᱮ ᱪᱮᱬᱮ ᱠᱚ᱾ ᱱᱚᱣᱟ ᱫᱚ ᱦᱩᱭᱱᱟ ᱛᱩᱢᱫᱟᱜ, ᱦᱮᱸ ᱪᱮ? ᱟᱨ ᱚᱱᱟ ᱫᱚ ᱵᱟᱸᱫᱤ, ᱟᱨ ᱱᱚᱣᱟ ᱫᱚ ᱠᱷᱟᱹᱨᱪᱟᱹᱲᱤ ᱟᱨ ᱜᱩᱰᱱᱟᱹ᱾ ᱚᱸᱰᱮ ᱢᱮᱱᱟᱜᱼᱟ ᱦᱟᱺᱰᱤ ᱴᱩᱠᱩᱡ, ᱫᱟᱠᱟ ᱴᱩᱠᱩᱡ ᱟᱨ ᱪᱟᱣᱞᱮ᱾ ᱟᱪᱪᱷᱟ, ᱴᱷᱤᱠ ᱜᱮᱭᱟ᱾ ᱟᱪᱪᱷᱟ᱾ ᱱᱚᱰᱮ ᱢᱮᱱᱟᱜᱼᱟ ᱯᱟᱨᱠᱚᱢ ᱱᱟᱦᱟᱜ, ᱦᱮᱸ ᱪᱮ? ᱱᱚᱣᱟ ᱫᱚ ᱱᱤᱡᱮ ᱵᱤᱱ ᱛᱮᱧ ᱟᱠᱟᱫ, ᱟᱹᱰᱤ ᱠᱮᱴᱮᱡ ᱜᱮ ᱵᱩᱡᱷᱟᱹᱜ ᱠᱟᱱᱟ᱾ ᱦᱳᱭ, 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 ᱦᱳᱭ᱾ ᱟᱨ ᱱᱚᱜᱼᱚ ᱱᱟ ᱫᱚ ᱱᱟᱦᱟᱜ ᱩᱠᱷᱩᱲ ᱱᱟᱦᱟᱜ᱾ ᱟᱪᱪᱷᱟ᱾ ᱪᱮᱫ ᱵᱚᱱ ᱪᱤᱠᱟᱹᱭᱟ ᱱᱚᱣᱟ ᱛᱮᱫᱚ? ᱱᱚᱣᱟ ᱛᱮ ᱟᱫᱣᱟ ᱪᱟᱣᱞᱮ ᱵᱚ ᱤᱭᱟᱹᱭᱟ, ᱪᱟᱣᱞᱮ ᱵᱚ ᱵᱮᱱᱟᱣᱟ᱾ ᱠᱟᱴ ᱛᱮ ᱵᱮᱱᱟᱣ ᱟᱠᱟᱱᱟ? ᱦᱳᱭ, ᱠᱟᱴ ᱛᱮ ᱵᱮᱱᱟᱣ ᱟᱠᱟᱱᱟ᱾ ᱱᱚᱣᱟ ᱫᱚ? ᱱᱚᱣᱟ ᱦᱚᱸ ᱠᱟᱴ ᱛᱮᱜᱮ ᱵᱮᱱᱟᱣ ᱟᱠᱟᱱᱟ᱾ ᱢᱟᱫ ᱠᱟᱱᱟ? ᱵᱟᱝ ᱠᱟᱱᱟ, ᱤᱭᱟᱹ ᱠᱟᱱᱟ, ᱠᱟᱴ ᱠᱟᱱᱟ᱾ ᱟᱪᱪᱷᱟ᱾ ᱱᱚᱣᱟ ᱫᱚ ᱤᱭᱟᱹ, ᱠᱟᱴᱟ ᱠᱟᱴᱟ ᱦᱟᱨᱛᱟ ᱛᱮ ᱫᱟᱞᱚᱵ ᱟᱠᱟᱱᱟ᱾ ᱛᱟᱯᱚᱨᱮ ᱩᱞ ᱫᱟᱨᱮ ᱠᱚ, ᱟᱨ ᱮᱱᱠᱷᱟᱱ ᱫᱚ ᱱᱚᱣᱟ ᱫᱚ ᱛᱟᱵᱚ ᱜᱚᱥᱟᱬᱮ ᱠᱟᱱᱟ᱾ ᱜᱚᱥᱟᱬᱮ ᱨᱮ ᱢᱮᱱᱟᱜ ᱠᱤᱱᱟ ᱡᱟᱦᱮᱨ ᱟᱭᱳ, ᱡᱟᱦᱮᱨ ᱵᱟᱵᱟ᱾ ᱟᱹᱵᱤᱱ ᱥᱟᱞᱟᱜ ᱠᱟᱛᱷᱟ ᱠᱟᱛᱮ ᱟᱹᱰᱤ ᱱᱟᱯᱟᱭ ᱵᱩᱡᱷᱟᱹᱣ ᱮᱱᱟ, ᱟᱨ ᱟᱹᱰᱤ ᱟᱹᱰᱤ ᱥᱟᱨᱦᱟᱣ᱾ ᱢᱟ ᱛᱚᱵᱮ, ᱦᱤᱡᱩᱜ ᱠᱟᱱᱟᱞᱮ᱾ ᱫᱮᱞᱟ ᱛᱚᱵᱮ, ᱟᱨᱦᱚᱸ ᱧᱮᱞ ᱞᱮᱜᱮ ᱵᱚ, ᱟᱨᱦᱚᱸ ᱚᱠᱟ ᱠᱚᱨᱮ ᱪᱮᱫ ᱞᱮᱠᱟᱱ ᱚᱲᱟᱜ ᱠᱚᱠᱚ ᱵᱮᱱᱟᱣ ᱟᱠᱟᱫᱼᱟ, ᱫᱮᱞᱟ ᱵᱚᱱ ᱧᱮᱞ ᱞᱮᱜᱮ᱾ ᱱᱤᱛᱚᱜ ᱫᱚᱵᱚᱱ ᱥᱮᱴᱮᱨ ᱟᱠᱟᱱᱟ ᱯᱟᱦᱟᱲᱤ ᱠᱷᱟᱲᱭᱟ ᱚᱲᱟᱜ, ᱡᱟᱦᱟᱸ ᱵᱚᱱ ᱢᱮᱱᱟ ᱟᱹᱛᱩ ᱫᱤᱥᱚᱢ ᱨᱮᱱᱟᱜ ᱡᱟᱦᱟᱸ ᱞᱮᱠᱟ ᱠᱷᱟᱲᱭᱟ ᱚᱲᱟᱜ, ᱚᱱᱟ ᱜᱮᱵᱚᱱ ᱧᱮᱞ ᱧᱟᱢᱮᱫᱼᱟ᱾ ᱯᱩᱨᱟᱹ ᱥᱟᱹᱨᱤ ᱥᱟᱹᱨᱤ ᱜᱮ ᱧᱮᱞᱚᱜ ᱠᱟᱱᱟ᱾ ᱟᱨ ᱚᱸᱰᱮ ᱫᱟᱫᱟ ᱛᱟᱹᱠᱤᱱ ᱠᱤᱱ ᱫᱩᱲᱩᱵ ᱟᱠᱟᱱᱟ᱾ ᱫᱮᱞᱟ ᱩᱱᱠᱤᱱ ᱥᱟᱞᱟᱜ ᱵᱟᱨ ᱯᱚᱫ ᱵᱚᱱ ᱜᱟᱞᱢᱟᱨᱟᱣ ᱞᱮᱱ ᱜᱮ᱾ ᱫᱮᱞᱟ᱾ ᱡᱚᱦᱟᱨ ᱜᱮ ᱫᱟᱫᱟ᱾ ᱟᱨ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱠᱚᱨᱚᱧᱡᱤᱭᱟᱹ ITDA ᱠᱷᱚᱱ ᱞᱤᱧ ᱦᱮᱡ ᱟᱠᱟᱱᱟ᱾ ᱦᱚᱸ, ᱟᱨ ᱧᱩᱛᱩᱢ ᱫᱚ ᱛᱟᱹᱵᱤᱱ ᱪᱮᱫ? ᱵᱟᱵᱞᱤ ᱦᱳ᱾ ᱟᱪᱪᱷᱟ, ᱱᱚᱰᱮ ᱩᱱᱟᱹᱜ ᱪᱮᱨᱦᱟ ᱚᱲᱟᱜ ᱛᱮᱭᱟᱨ ᱦᱩᱭ ᱟᱠᱟᱱᱟ, ᱟᱨ ᱛᱤᱱᱟᱹᱜ ᱫᱤᱱ ᱥᱚᱢᱚᱭ ᱞᱟᱜᱟᱣ ᱮᱱᱟ ᱱᱚᱣᱟ ᱚᱲᱟᱜ ᱵᱮᱱᱟᱣ ᱵᱟᱠᱷᱨᱟ? ᱱᱚᱣᱟ ᱚᱲᱟᱜ ᱵᱮᱱᱟᱣ ᱵᱟᱠᱷᱨᱟ ᱫᱚ 8 ᱫᱤᱱ ᱞᱟᱜᱟᱣ ᱞᱮᱱᱟ᱾ ᱯᱩᱨᱟᱹ ᱥᱟᱹᱨᱤ ᱥᱟᱹᱨᱤ ᱡᱚᱛᱚᱣᱟᱜ ᱵᱤᱱ ᱨᱚᱦᱚᱭ ᱟᱠᱟᱫᱼᱟ, ᱢᱟᱹᱨᱤᱪ ᱦᱩᱭ ᱟᱠᱟᱱᱟ, ᱟᱨ ᱱᱚᱣᱟ ᱵᱟᱦᱟ ᱠᱚ, ᱵᱮᱸᱜᱟᱲ ᱠᱚ ᱡᱚ ᱟᱠᱟᱱᱟ, ᱟᱨ ᱡᱚ ᱫᱚ ᱱᱚᱰᱮ ᱨᱚᱦᱚᱭ ᱠᱟᱛᱮᱫ ᱡᱚ ᱟᱠᱟᱱᱟ ᱪᱮ ᱢᱟᱲᱟᱝ ᱠᱷᱚᱱ ᱡᱚᱣᱟᱜ ᱜᱮᱯᱮ ᱨᱚᱦᱚᱭ ᱟᱠᱟᱫᱼᱟ? ᱱᱚᱣᱟ ᱫᱚ ᱡᱚ ᱠᱟᱛᱮ ᱜᱮᱞᱮ ᱟᱹᱜᱩ ᱠᱟᱛᱮ ᱞᱮ ᱨᱚᱦᱚᱭ ᱠᱟᱜᱼᱟ᱾ ᱦᱳᱭ᱾ ᱟᱨ ᱱᱚᱣᱟ ᱚᱲᱟᱜ ᱠᱚᱨᱮ ᱚᱱᱟ ᱠᱚ ᱟᱨ ᱪᱮᱫ ᱪᱮᱫ ᱠᱚ ᱢᱮᱱᱟᱜᱼᱟ, ᱚᱱᱟ ᱵᱤᱥᱚᱭ ᱛᱮ ᱠᱤᱪᱷᱩ ᱵᱟᱨ ᱯᱚᱫ ᱵᱤᱱ ᱞᱟᱹᱭ ᱧᱚᱜᱟ? ᱦᱳᱭ, ᱚᱲᱟᱜ ᱨᱮᱫᱚ ᱱᱟᱥᱮᱱᱟᱜ ᱫᱮᱠᱷᱟᱣ ᱧᱚᱜ ᱟᱹᱞᱤᱧᱟ ᱵᱤᱱ ᱦᱩᱱᱟᱹᱝ᱾ ᱦᱳᱭ᱾ ᱫᱮᱞᱟ ᱛᱚᱵᱮ ᱧᱮᱞ ᱞᱮᱜᱮ ᱵᱚ ᱚᱲᱟᱜ ᱵᱷᱤᱛᱨᱤ ᱨᱮ ᱪᱮᱫ ᱪᱮᱫ ᱢᱮᱱᱟᱜᱼᱟ᱾ ᱟᱨ ᱪᱮᱫ ᱪᱮᱫ ᱠᱚ ᱠᱟᱱᱟ ᱱᱚᱣᱟ ᱠᱚᱫᱚ? ᱱᱚᱣᱟ ᱠᱚᱨᱮ ᱫᱚ ᱪᱟᱣᱞᱮ ᱠᱚ ᱫᱚᱦᱚ ᱦᱩᱭᱩᱜᱼᱟ, ᱦᱟᱱᱮ ᱦᱟᱱᱟ ᱠᱚᱨᱮ ᱫᱚ᱾ ᱪᱮᱫ ᱠᱚ ᱢᱮᱱᱟ ᱱᱚᱣᱟ ᱢᱟᱱᱮ? ᱱᱤᱭᱟᱹ ᱫᱚ ᱰᱷᱟᱹᱞᱤ, ᱦᱟᱱᱟ ᱦᱚᱸ ᱰᱷᱟᱹᱞᱤ ᱜᱮ᱾ ᱱᱤᱭᱟᱹ ᱫᱚ ᱪᱟᱣᱞᱮ ᱟᱨ ᱵᱟᱵᱟ ᱠᱚᱜᱮ ᱡᱚᱜᱟᱣᱟ᱾ ᱱᱤᱱᱟ ᱠᱚᱨᱮ ᱫᱚ ᱟᱵᱚ ᱯᱚᱭᱥᱟ ᱴᱟᱠᱟ ᱠᱚ ᱡᱟ ᱡᱩᱜᱽᱲᱟᱹ ᱵᱮ ᱚᱵᱟᱭᱮᱱ ᱫᱚ, ᱱᱤᱱᱟ ᱠᱚᱨᱮ ᱡᱚᱜᱟᱣᱟ᱾ ᱱᱤᱱᱟ ᱵᱟᱸᱫᱤ ᱱᱮᱱ ᱵᱷᱤᱛᱟᱹᱨ ᱨᱮ ᱵᱟᱵᱟ ᱠᱚᱜᱮ ᱡᱚᱜᱟᱣᱟ᱾ ᱟᱨ ᱱᱚᱣᱟ ᱡᱚ ᱠᱚᱢ ᱵᱮᱱᱟᱣ ᱟᱠᱟᱫ, ᱱᱚᱣᱟ ᱫᱚ ᱪᱮᱫ ᱱᱟᱦᱟᱜ ᱵᱚᱱ ᱢᱮᱱᱟ? ᱱᱤᱱᱟ ᱫᱚ ᱰᱩᱞᱮ, ᱱᱮᱛᱟᱨ ᱛᱟᱱᱛᱨᱟ ᱠᱚ ᱢᱮᱛᱟᱜᱼᱟ᱾ ᱟᱪᱪᱷᱟ, ᱦᱮᱸ᱾ ᱴᱷᱤᱠᱟ᱾ ᱟᱹᱰᱤ ᱱᱟᱯᱟᱭ ᱵᱩᱡᱷᱟᱹᱣ ᱮᱱᱟ ᱟᱹᱵᱤᱱ ᱥᱟᱞᱟᱜ ᱜᱟᱞᱢᱟᱨᱟᱣ ᱠᱟᱛᱮᱱ᱾ ᱫᱮᱞᱟ, ᱱᱤᱛᱚᱜ ᱫᱚᱵᱚᱱ ᱦᱮᱡ ᱥᱮᱴᱮᱨ ᱟᱠᱟᱱᱟ ᱵᱷᱩᱢᱤᱡᱽ ᱚᱲᱟᱜ, ᱟᱨ ᱱᱚᱰᱮ ᱟᱹᱰᱤ ᱜᱟᱱ ᱫᱟᱫᱟ ᱛᱟᱠᱚ ᱢᱮᱱᱟᱜ ᱠᱚᱣᱟ, ᱫᱟᱹᱭ ᱛᱟᱠᱚ ᱢᱮᱱᱟᱜ ᱠᱚᱣᱟ᱾ ᱫᱮᱞᱟ, ᱩᱱᱠᱩ ᱥᱟᱞᱟᱜ ᱵᱚᱱ ᱜᱟᱞᱢᱟᱨᱟᱣ ᱞᱮᱱ ᱜᱮ᱾ ᱫᱮᱞᱟ᱾ ᱡᱚᱦᱟᱨ ᱜᱮ᱾ ᱟᱨ ᱚᱠᱟ ᱠᱷᱚᱱ ᱵᱤᱱ ᱦᱮᱡ ᱟᱠᱟᱱᱟ? ᱵᱟᱞᱮᱥᱚᱨ ᱰᱤᱥᱴᱨᱤᱠᱴ, ᱱᱤᱲᱚᱜᱤᱨᱤ ITDA, Kasipur panchayat, ᱵᱷᱮᱡᱤᱜᱩᱴ ᱜᱨᱟᱢ ᱠᱷᱚᱱ᱾ ᱟᱨ ᱧᱩᱛᱩᱢ ᱫᱚ ᱛᱟᱹᱵᱤᱱ ᱪᱮᱫ? ᱟᱹᱞᱤᱧᱟᱜ ᱧᱩᱛᱩᱢ ᱫᱚ ᱥᱚᱛᱨᱩᱜᱷᱚᱱ ᱥᱤᱝ᱾ ᱟᱞᱮ ᱫᱚ ᱵᱷᱩᱢᱩᱡᱽ ᱠᱟᱱᱟᱞᱮ᱾ ᱟᱪᱪᱷᱟ, ᱵᱷᱩᱢᱩᱡᱽ ᱠᱟᱱᱟ ᱯᱮ᱾ ᱟᱪᱪᱷᱟ᱾ ᱟᱹᱰᱤ ᱱᱟᱯᱟᱭ ᱜᱮ, ᱟᱹᱰᱤ ᱪᱮᱨᱦᱟ, ᱢᱟᱱᱮ ᱥᱟᱹᱨᱤ, ᱯᱩᱨᱟᱹ ᱥᱟᱹᱨᱤ ᱚᱲᱟᱜ ᱫᱩᱣᱟᱹᱨ ᱞᱮᱠᱟ ᱜᱮ ᱧᱮᱞᱚᱜ ᱠᱟᱱᱟ᱾ ᱟᱨ ᱱᱚᱣᱟ ᱵᱮᱱᱟᱣ ᱨᱮ ᱛᱤᱱᱟᱹᱜ ᱫᱤᱱ ᱞᱟᱜᱟᱣᱟᱫ ᱯᱮᱭᱟ ᱟᱨ ᱛᱤᱱᱟᱹᱜ ᱯᱮ ᱯᱚᱨᱤᱥᱨᱚᱢ ᱟᱠᱟᱫᱼᱟ, ᱛᱤᱱᱟᱹᱜ ᱦᱚᱲ ᱯᱮ ᱞᱟᱜᱟᱣ ᱞᱮᱱ ᱛᱟᱦᱮᱱ? ᱱᱚᱣᱟ ᱵᱮᱱᱟᱣ ᱞᱟᱜᱟᱫ ᱛᱮ 10 ᱫᱤᱱ ᱞᱟᱜᱟᱣ ᱮᱱᱟ᱾ ᱛᱚ 12 ᱡᱚᱱ ᱦᱚᱲ ᱞᱮ ᱦᱮᱡ ᱞᱮᱱᱟ ᱠᱚ, ᱟᱨ ᱛᱟᱨᱯᱚᱨᱮ ᱮᱱᱟᱝ ᱛᱮᱭᱟᱨ ᱦᱩᱭ ᱟᱠᱟᱱᱟ ᱱᱚᱣᱟ ᱫᱚ᱾ ᱟᱪᱪᱷᱟ, ᱟᱨ ᱢᱟᱱᱮ, ᱟᱨ ᱚᱱᱟ ᱠᱚ ᱪᱮᱫ ᱠᱚ ᱫᱚᱦᱚ ᱟᱠᱟᱱᱟ, ᱚᱱᱟ ᱵᱟᱵᱚᱫ ᱛᱮ ᱠᱤᱪᱷᱤ ᱵᱤᱱ ᱞᱟᱹᱭ ᱧᱚᱜᱟ? ᱱᱚᱣᱟ ᱦᱩᱭᱩᱜ ᱠᱟᱱ ᱛᱟᱞᱮᱭᱟ ᱡᱮ ᱵᱷᱟᱫᱚᱨ ᱵᱚᱸᱜᱟ, ᱵᱷᱟᱫᱚᱨ ᱢᱟᱥᱚ ᱵᱚᱲᱚ ᱮᱠᱟᱫᱚᱥᱤ, ᱢᱟᱱᱮ ᱢᱟᱨᱟᱝ ᱮᱠᱟᱫᱚᱥᱤ ᱚᱠᱟ ᱯᱟᱲᱟᱜ ᱠᱟᱱ ᱛᱟᱵᱚᱱᱟ, ᱚᱱᱟ ᱨᱮ ᱟᱞᱮ ᱞᱮ ᱠᱟᱨᱟᱢᱟ᱾ ᱟᱫᱚ ᱨᱟᱡᱟ ᱠᱟᱨᱟᱢ ᱛᱟᱞᱮ ᱚᱱᱟ᱾ ᱟᱫᱚ ᱠᱟᱨᱟᱢ ᱰᱟᱹᱨ ᱞᱮ ᱟᱹᱜᱩᱭᱟ ᱵᱟᱨᱭᱟ, ᱵᱤᱫᱟᱞᱮ ᱟᱨ ᱵᱚᱸᱜᱟ ᱵᱩᱨᱩ ᱧᱚᱜᱟᱞᱮ᱾ ᱟᱹᱭᱩᱵ ᱞᱮᱱᱠᱷᱟᱱ ᱫᱚ ᱟᱨ ᱵᱤᱱᱛᱤ ᱟᱞᱮᱭᱟᱜ ᱢᱮᱱᱟᱜᱼᱟ, ᱵᱤᱱᱛᱤᱭᱟᱞᱮ᱾ ᱵᱤᱱᱛᱤ ᱯᱚᱨᱮ ᱚᱱᱟ ᱫᱚ ᱫᱤᱱ ᱦᱤᱞᱳᱜ ᱦᱩᱭᱩᱜᱼᱟ? ᱵᱟᱝᱟ, ᱢᱟᱱᱮ ᱚᱱᱟ ᱫᱚ ᱱᱚᱣᱟ ᱵᱷᱟᱫᱚᱨ ᱢᱟᱥᱚ ᱮᱠᱟᱫᱚᱥᱤ ᱨᱮ, ᱟᱨ ᱵᱟᱝᱠᱷᱟᱱ ᱟᱨ ᱢᱟᱨᱜᱚᱥᱤᱨᱚ ᱢᱟᱥᱚ ᱜᱩᱨᱩᱵᱟᱨ ᱟᱨ ᱜᱩᱨᱩᱵᱟᱨ ᱨᱮᱱᱟᱝ᱾ ᱱᱤᱠᱩ ᱫᱚ ᱟᱞᱮᱭᱟᱜ ᱠᱩᱞᱟᱹᱭ ᱯᱟᱹᱥᱤ, ᱪᱮᱬᱮ ᱯᱟᱹᱥᱤ᱾ ᱱᱤᱭᱟᱹ ᱫᱚ ᱛᱚᱨᱚᱰ ᱦᱟᱨᱛᱟ, ᱱᱤᱭᱟᱹ ᱦᱚᱭᱛᱳ ᱱᱟ ᱠᱷᱟᱲᱚᱭ, ᱟᱨ ᱱᱤᱭᱟᱹ ᱦᱚᱭᱛᱳ ᱱᱟ, ᱱᱤᱭᱟᱹ ᱫᱚ ᱯᱟᱴᱟ, ᱯᱟᱴᱟ, ᱟᱵᱚᱣᱟᱜ ᱨᱟᱵᱟ ᱯᱟᱴᱟ, ᱨᱟᱵᱟ ᱯᱟᱴᱟ, ᱦᱮᱞᱟ᱾ ᱱᱤᱠᱩ ᱫᱚ ᱨᱩᱛᱩ, ᱱᱤᱠᱩ ᱫᱚ ᱥᱟᱨ, ᱱᱤᱠᱩ ᱦᱚᱭᱛᱳ ᱱᱟ ᱡᱚᱡᱚ, ᱱᱤᱭᱟᱹ ᱡᱚᱡᱚ ᱯᱚᱴᱚᱢ, ᱱᱤᱭᱟᱹ ᱟᱢᱵᱞᱚ ᱯᱚᱴᱚᱢ, ᱱᱤᱠᱩ ᱦᱚᱭᱛᱳ ᱱᱟ ᱠᱚᱨᱵᱚᱸᱜᱟ, ᱱᱤᱠᱩ ᱦᱚᱭᱛᱳ ᱱᱟ ᱫᱚ ᱦᱟᱣ, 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 ᱦᱟᱣ᱾ ᱟᱹᱰᱤ ᱪᱮᱦᱨᱟ ᱠᱚ ᱥᱤᱵᱤᱞᱟ᱾ ᱧᱮᱞ ᱠᱮᱫ ᱠᱚᱣᱟ ᱵᱮᱱ ᱦᱟᱣ? ᱱᱤᱠᱩ᱾ ᱟᱪᱪᱷᱟ, ᱴᱷᱤᱠ ᱜᱮᱭᱟ, ᱴᱷᱤᱠ᱾ ᱴᱷᱤᱠᱟ᱾ ᱟᱨ ᱦᱟᱸᱰᱮ ᱪᱮᱫ ᱨᱚᱦᱚᱲ ᱠᱚ ᱨᱚᱦᱚᱲ ᱫᱚᱦᱚ ᱟᱠᱟᱱᱟ? ᱱᱤᱠᱩ ᱫᱚ ᱠᱟᱣᱨᱟ ᱨᱟᱸᱜᱟ, ᱠᱟᱣᱨᱟ ᱨᱟᱸᱜᱟ, ᱠᱟᱣᱨᱟ ᱨᱟᱸᱜᱟ᱾ ᱠᱟᱣᱨᱟ, ᱡᱟᱦᱟᱸ ᱦᱳᱭ᱾ ᱠᱚ ᱢᱮᱱᱮᱜᱼᱟ ᱠᱟᱣᱨᱟ᱾ ᱦᱳᱭ᱾ ᱟᱨ ᱱᱚᱜᱼᱚ ᱟᱯᱮ ᱛᱮᱫᱚ ᱯᱮ ᱢᱮᱱᱟ ᱠᱟᱹᱣᱨᱟ, ᱟᱞᱮ ᱛᱮᱫᱚ ᱞᱮ ᱢᱮᱱᱟ ᱠᱟᱣᱨᱟ᱾ ᱠᱟᱣᱨᱟ᱾ ᱦᱳᱭ᱾ ᱟᱪᱪᱷᱟ, ᱴᱷᱤᱠᱟ᱾ ᱟᱨ ᱱᱤᱭᱟᱹ ᱫᱚ ᱥᱩᱠᱩ ᱛᱩᱢᱵᱟ, ᱛᱩᱢᱵᱟ᱾ ᱛᱩᱢᱵᱟ᱾ ᱥᱩᱠᱩ ᱨᱮᱱᱟᱜ ᱛᱩᱢᱵᱟ᱾ ᱨᱟᱱᱩ ᱠᱚ ᱞᱮ ᱫᱚᱦᱚᱭᱟ᱾ ᱪᱮᱫ ᱠᱚ ᱪᱤᱠᱟᱹᱭᱟ? ᱨᱟᱱᱩ ᱱᱮᱨᱮ ᱠᱚ ᱥᱟᱸᱵᱟᱭᱟ, ᱨᱟᱱᱩ ᱠᱚ ᱫᱚᱦᱚᱭᱟ᱾ ᱦᱚᱸ᱾ ᱟᱪᱪᱷᱟ᱾ ᱱᱤᱭᱟᱹ ᱦᱚᱭᱛᱳ ᱚᱱᱟ ᱵᱤᱨᱤᱱ ᱦᱚᱨᱚ ᱠᱷᱩᱲᱚ ᱵᱟᱱᱟᱢ ᱦᱩᱭᱩᱜᱼᱟ, ᱵᱟᱱᱟᱢ᱾ ᱱᱮ ᱞᱮᱠᱟᱱ ᱵᱟᱱᱟᱢ ᱦᱩᱭᱩᱜᱼᱟ᱾ ᱱᱤᱭᱟᱹ ᱫᱚ ᱦᱟᱲᱟᱢ ᱦᱚᱲ ᱠᱚ ᱤᱞᱤ ᱯᱷᱤᱞᱤ ᱠᱚ ᱱᱩᱠᱮ ᱨᱮ ᱯᱚᱨᱚᱵᱽ ᱯᱟᱨᱟ ᱫᱤᱱ ᱠᱚᱨᱮ ᱴᱤᱠᱟᱹ ᱠᱚ ᱚᱨᱚᱝ ᱵᱟᱲᱟ ᱱᱚᱜ ᱜᱮᱭᱟ᱾ ᱟᱨ ᱱᱮ ᱱᱤᱠᱩ ᱫᱚ ᱦᱚᱭᱛᱳ ᱟᱵᱚᱣᱟᱜ ᱴᱩᱴᱠᱤ᱾ ᱩᱨᱤᱡ ᱠᱚ, ᱚᱠᱚ ᱩᱞᱤᱭᱟ ᱩᱨᱤᱡ ᱠᱚ, ᱠᱩᱢᱵᱽᱲᱩ ᱡᱩᱢᱲᱤ, ᱤᱱᱠᱩ ᱠᱚᱜᱮ ᱦᱚᱴᱚᱜ ᱨᱮᱠᱚ ᱛᱚᱞ ᱠᱚᱣᱟ᱾ ᱱᱤᱠᱩ ᱫᱚ ᱦᱚᱭᱛᱳ ᱱᱟ ᱱᱮᱲᱟᱝ ᱡᱚᱝ, ᱢᱟᱱᱮ ᱥᱤᱨᱵᱚᱞ ᱠᱤ ᱥᱴᱤᱞ ᱪᱚᱴᱩ ᱠᱟᱛᱷᱟ ᱠᱟᱱᱟ᱾ ᱱᱤᱠᱩ ᱛᱮ ᱟᱵᱚᱣᱟᱜ ᱦᱚᱲ ᱠᱚᱠᱚ ᱵᱮᱵᱚᱦᱟᱨ ᱛᱟᱠᱤᱱᱟ ᱪᱚᱴᱩ, ᱱᱤᱠᱩ ᱛᱮᱠᱚ ᱵᱚᱰᱷᱟ ᱵᱚᱰᱷᱤ ᱛᱟᱠᱤᱱᱟ᱾ ᱦᱮᱸ, ᱦᱮᱸ᱾ ᱴᱷᱤᱠᱟ, ᱟᱹᱰᱤ ᱱᱟᱯᱟᱭ ᱵᱩᱡᱷᱟᱹᱣ ᱮᱱᱟ ᱟᱹᱵᱤᱱ ᱥᱟᱞᱟᱜ ᱜᱟᱞᱢᱟᱨᱟᱣ ᱠᱟᱛᱮᱱ᱾ ᱪᱮᱫ ᱧᱩᱛᱩᱢ ᱟᱹᱵᱤᱱᱟᱜ? ᱟᱹᱞᱤᱧ ᱫᱚ ᱢᱩᱝᱜᱽᱲᱤ ᱥᱚᱨᱫᱟᱨ᱾ ᱚᱱᱤᱛᱟ ᱥᱤᱝ᱾ ᱨᱩᱠᱢᱚᱬᱤ ᱥᱤᱝ᱾ ᱟᱨ ᱢᱤᱫᱴᱤᱡ ᱥᱮᱨᱮᱧ ᱦᱩᱱᱟᱹᱝ ᱥᱮᱨᱮᱧ ᱧᱚᱜ ᱠᱷᱟᱱ ᱯᱮ ᱟᱹᱰᱤ ᱱᱟᱯᱟᱭ ᱠᱚᱜᱼᱟ, ᱟᱸᱡᱚᱢ ᱥᱟᱱᱟᱭᱮᱫ ᱞᱮᱭᱟ᱾ ᱱᱤᱭᱟᱹ ᱫᱚ ᱚᱠᱚᱱ ᱦᱟᱹᱫᱤ ᱫᱩᱨᱟᱹᱝ ᱠᱟᱱᱟ᱾ ᱟᱫᱚ ᱡᱚᱛᱚ ᱦᱚᱲ ᱠᱚᱜᱮ ᱞᱮ ᱟᱸᱡᱚᱢ ᱦᱚᱪᱚ ᱯᱮᱭᱟ ᱟᱸᱜᱟ᱾ ᱵᱩᱨᱩ ᱨᱮᱫᱚ ᱱᱟᱱᱟ ᱡᱤᱧ ᱵᱩᱨᱩ ᱛᱤᱨᱤᱞ, ᱜᱚᱰᱟ ᱨᱮᱫᱚ ᱱᱟᱱᱟ ᱡᱤᱧ ᱜᱚᱰᱟ ᱛᱟᱨᱚᱵ᱾ ᱡᱚᱢ ᱛᱩᱨᱟᱹ ᱢᱮ ᱱᱟᱱᱟ ᱡᱤᱧ ᱵᱩᱨᱩ ᱛᱤᱨᱤᱞ, ᱪᱟᱠᱷᱟ ᱛᱩᱨᱟᱹ ᱢᱮ ᱱᱟᱱᱟ ᱡᱤᱧ ᱜᱚᱰᱟ ᱛᱟᱨᱚᱵ᱾ ᱦᱮᱲᱮᱢ ᱪᱤᱠᱟ ᱥᱟᱦᱟ ᱵᱩᱨᱩ ᱛᱤᱨᱤᱞ, ᱡᱚᱡᱚ ᱟᱪᱤ ᱢᱚᱨᱚᱡ ᱜᱚᱰᱟ ᱛᱟᱨᱚᱵ᱾ ᱦᱮᱲᱮᱢ ᱠᱟᱥᱟ ᱠᱟᱥᱟ ᱵᱩᱨᱩ ᱛᱤᱨᱤᱞ, ᱡᱚᱡᱚ ᱢᱚᱨᱚᱡ ᱢᱚᱨᱚᱡ ᱜᱚᱰᱟ ᱛᱟᱨᱚᱵ᱾ ᱵᱩᱨᱩ ᱨᱮᱫᱚ ᱱᱟᱱᱟ ᱡᱤᱧ ᱵᱩᱨᱩ ᱛᱤᱨᱤᱞ, ᱡᱚᱢ ᱛᱩᱨᱟᱹ ᱢᱮ ᱱᱟᱱᱟ ᱡᱤᱧ ᱵᱩᱨᱩ ᱛᱤᱨᱤᱞ, ᱪᱟᱠᱷᱟ ᱛᱩᱨᱟᱹ ᱢᱮ ᱱᱟᱱᱟ ᱡᱤᱧ ᱜᱚᱰᱟ ᱛᱟᱨᱚ᱾ ᱦᱮᱲᱮᱢᱟ ᱪᱤᱠᱟ ᱥᱟᱦᱟ ᱵᱩᱨᱩ ᱛᱤᱨᱤᱞ, ᱡᱚᱡᱚᱣᱟ ᱪᱤ ᱢᱚᱨᱚᱡᱟ ᱜᱚᱰᱟ ᱛᱟᱨᱚ᱾ ᱦᱮᱲᱮᱢ ᱠᱟᱥᱟ ᱠᱟᱥᱟ ᱵᱩᱨᱩ ᱛᱤᱨᱤᱞ, ᱡᱚᱡᱚ ᱢᱚᱨᱚᱡ ᱢᱚᱨᱚᱡᱟ ᱜᱚᱰᱟ ᱛᱟᱨᱚ᱾ ᱱᱮᱜ ᱱᱮᱠᱟ ᱟᱞᱮᱭᱟᱜ ᱵᱩᱢᱪᱤ ᱨᱮᱫᱚᱞᱮ ᱫᱩᱨᱟᱹᱝᱟ᱾ ᱟᱹᱰᱤ ᱪᱮᱨᱦᱟ ᱵᱩᱡᱷᱟᱹᱣ ᱮᱱᱟ ᱟᱯᱮᱭᱟᱜ ᱥᱮᱨᱮᱧ ᱟᱸᱡᱚᱢ ᱠᱟᱛᱮᱫ᱾ ᱟᱹᱰᱤ ᱟᱹᱰᱤ ᱥᱟᱨᱦᱟᱣ᱾ ᱢᱟ ᱛᱚᱵᱮ ᱤᱱᱠᱟᱹ ᱜᱮ, ᱟᱹᱰᱤ ᱱᱟᱯᱟᱭ ᱵᱩᱡᱷᱟᱹᱣ ᱮᱱᱟ᱾ ᱢᱟ ᱛᱚᱵᱮ ᱟᱹᱰᱤ ᱟᱹᱰᱤ ᱥᱟᱨᱦᱟᱣ᱾ ᱮᱱᱠᱷᱟᱱ ᱫᱮᱞᱟ ᱱᱚᱣᱟ ᱵᱚᱱ ᱧᱮᱞ ᱠᱮᱜᱼᱟ, ᱟᱨ ᱫᱮᱞᱟ ᱢᱟᱲᱟᱝ ᱥᱮᱫ ᱪᱮᱫ ᱪᱮᱫ ᱢᱮᱱᱟᱜᱼᱟ ᱚᱱᱟ ᱵᱚᱱ ᱧᱮᱞ ᱞᱮᱜᱮ᱾ ᱟᱨ ᱢᱤᱫᱴᱤᱡ ᱥᱟᱱᱛᱟᱲ ᱚᱲᱟᱜ ᱵᱚᱱ ᱦᱮᱡ ᱥᱮᱴᱮᱨ ᱟᱠᱟᱱᱟ, ᱟᱨ ᱱᱚᱣᱟ ᱵᱩᱥᱩᱵ ᱛᱮᱠᱚ ᱫᱟᱞᱚᱵ ᱟᱠᱟᱜᱼᱟ, ᱟᱹᱰᱤ ᱪᱮᱨᱦᱟ ᱡᱚᱛᱚᱣᱟᱜ ᱜᱮᱠᱚ ᱨᱚᱦᱚᱭ ᱟᱠᱟᱜᱼᱟ᱾ ᱟᱨ ᱱᱚᱰᱮ ᱢᱮᱱᱟᱜ ᱠᱤᱱᱟ ᱫᱟᱫᱟ ᱛᱟᱹᱠᱤᱱ ᱢᱮᱱᱟᱜ ᱠᱤᱱᱟ, ᱦᱟᱲᱟᱢ ᱵᱟᱵᱟ ᱛᱟᱹᱠᱤᱱ ᱢᱮᱱᱟᱜ ᱠᱤᱱᱟ, ᱟᱨ ᱫᱮᱞᱟ ᱩᱱᱠᱤᱱ ᱥᱟᱞᱟᱜ ᱵᱚᱱ ᱠᱤᱪᱷᱤ ᱵᱚᱱ ᱜᱟᱞᱢᱟᱨᱟᱣ ᱧᱚᱜᱟ᱾ ᱪᱤᱞᱤ ᱧᱩᱛᱩᱢ ᱟᱹᱵᱤᱱᱟ ᱟᱨ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱪᱩᱱᱠᱩ ᱢᱟᱨᱟᱱᱰᱤ, ᱟᱹᱛᱩ ᱛᱟᱹᱞᱤᱧ ᱫᱚ ᱵᱟᱹᱨᱤᱯᱟᱫᱟ ᱥᱩᱨ ᱠᱩᱧᱯᱷᱩᱞᱤᱭᱟᱹ᱾ ᱠᱩᱧᱯᱷᱩᱞᱤᱭᱟᱹ ᱠᱷᱚᱱ ᱞᱤᱧ ᱦᱮᱡ ᱟᱠᱟᱱᱟ, ITDA office ᱛᱚᱨᱚᱯ ᱠᱷᱚᱱᱟᱜ᱾ ᱦᱳᱭ᱾ ᱛᱤᱱᱟᱹᱜ ᱫᱤᱱ ᱦᱩᱭᱱᱟ ᱱᱚᱰᱮ ᱱᱩᱱᱟᱹᱜ ᱪᱮᱨᱦᱟ ᱚᱲᱟᱜ ᱢᱟᱯᱮ ᱵᱮᱱᱟᱣ ᱟᱠᱟᱫᱼᱟ, ᱯᱩᱨᱟᱹ ᱥᱟᱹᱨᱤ ᱥᱟᱹᱨᱤᱭᱟᱜ ᱟᱹᱛᱩ ᱫᱤᱥᱚᱢ ᱚᱲᱟᱜ ᱞᱮᱠᱟ ᱵᱩᱡᱷᱟᱹᱜ ᱠᱟᱱᱟ᱾ ᱟᱨ ᱛᱤᱱᱟᱹᱜ ᱫᱤᱱ ᱠᱷᱚᱱ ᱱᱚᱣᱟ ᱵᱮᱱᱟᱣ ᱵᱟᱠᱷᱨᱟ ᱯᱮ ᱪᱷᱩᱴᱟᱹᱣ ᱟᱠᱟᱱᱟ? ᱟᱫᱚ ᱚᱱᱟ ᱠᱚᱫᱚ ᱟᱞᱮᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱮᱡ ᱞᱮᱱᱟ᱾ ᱦᱮᱡ ᱠᱟᱛᱮ ᱡᱮᱨᱮᱲ ᱯᱚᱛᱟᱣ ᱠᱚ, ᱱᱚᱣᱟ ᱵᱟᱦᱟ ᱠᱚ ᱛᱮᱭᱟᱨ, ᱰᱤᱡᱟᱭᱤᱱ ᱠᱚ ᱛᱮᱭᱟᱨ, ᱟᱵᱚ ᱥᱟᱱᱛᱟᱲ ᱠᱩᱲᱤ ᱜᱤᱫᱽᱨᱟᱹ ᱜᱮᱠᱚ ᱦᱮᱡᱼᱟ᱾ ᱦᱮᱡ ᱞᱮᱱᱠᱷᱟᱱ ᱠᱚ, ᱟᱫᱚ ᱩᱱᱠᱩ ᱦᱟᱨᱟᱦᱟᱨᱤ 12 ᱫᱤᱱ ᱜᱟᱱ ᱠᱚ ᱛᱟᱦᱮᱸ ᱞᱮᱱᱟ᱾ ᱠᱚᱲᱟ ᱜᱤᱫᱽᱨᱟᱹ ᱦᱚᱸᱠᱚ ᱦᱮᱡ ᱞᱮᱱᱟ, ᱟᱨ ᱡᱮᱨᱮᱲ ᱯᱚᱛᱟᱣ ᱵᱟᱠᱷᱨᱟ ᱦᱚᱸ ᱩᱱᱠᱩ ᱠᱩᱲᱤ ᱜᱤᱫᱽᱨᱟᱹ ᱢᱚᱬᱮ ᱦᱚᱲ ᱜᱟᱱ ᱠᱚ ᱦᱮᱡ ᱞᱮᱱᱟ᱾ ᱟᱫᱚ ᱱᱚᱣᱟ ᱫᱚ ᱟᱹᱛᱩ ᱫᱤᱥᱚᱢ ᱞᱮᱠᱟ ᱥᱮᱫᱟᱭ ᱫᱚ ᱛᱟᱦᱮᱸ ᱠᱟᱱ ᱜᱮᱭᱟ᱾ ᱟᱵᱚ ᱠᱚᱦᱚᱸ ᱱᱟᱦᱟᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱫᱚ ᱠᱤᱢᱤᱱ ᱠᱚᱵᱚᱱ ᱟᱹᱜᱩᱭᱮᱫ ᱠᱚ ᱨᱮᱦᱚᱸ ᱜᱮ ᱵᱷᱤᱛ ᱯᱤᱸᱰᱟᱹ ᱡᱚᱛᱚᱱ ᱜᱮ ᱵᱟᱠᱚ ᱵᱟᱲᱟᱭ ᱠᱟᱱᱟ᱾ ᱱᱚᱣᱟ ᱫᱚ ᱟᱵᱚ ᱠᱚᱵᱚᱱ ᱞᱟᱹᱭ ᱪᱮᱫ ᱟᱠᱚᱣᱟ, ᱵᱟᱝᱟ ᱱᱚᱝᱠᱟ ᱱᱚᱝᱠᱟ ᱥᱟᱱᱛᱟᱲ ᱚᱲᱟᱜ ᱫᱚ ᱵᱩᱥᱩᱵ ᱛᱮ ᱫᱟᱞᱚᱵ ᱠᱟᱛᱮ ᱟᱨ ᱱᱚᱝᱠᱟ ᱯᱤᱸᱰᱟᱹ ᱠᱚ ᱵᱷᱤᱛ ᱠᱚ ᱡᱟᱦᱟᱱᱟᱜ ᱠᱚᱠᱚ ᱛᱮᱭᱟᱨᱟᱜ ᱠᱷᱟᱱ ᱫᱚ ᱥᱟᱱᱛᱟᱲ ᱚᱲᱟᱜ ᱞᱮᱠᱟ ᱫᱚᱥᱚᱜᱼᱟ᱾ ᱟᱫᱚ ᱚᱱᱟᱛᱮ ᱱᱟᱦᱟᱜ ᱱᱚᱣᱟ ᱥᱟᱱᱛᱟᱲ ᱫᱚ ᱱᱚᱝᱠᱟ ᱵᱚᱱ ᱛᱮᱭᱟᱨᱟ ᱚᱲᱟᱜ ᱠᱚ ᱫᱩᱣᱟᱹᱨ ᱠᱚ ᱮᱱᱛᱮ᱾ ᱦᱳᱭ᱾ ᱴᱷᱤᱠᱟ, ᱟᱨ ᱱᱚᱰᱮ ᱱᱚᱰᱮ ᱡᱟᱦᱟᱸᱧ ᱧᱮᱞ ᱧᱟᱢᱮᱜᱼᱟ, ᱱᱚᱰᱮ ᱟᱹᱰᱤ ᱜᱟᱱ ᱥᱟᱢᱟᱱ ᱜᱮ ᱫᱚᱦᱚ ᱟᱠᱟᱱᱟ᱾ ᱦᱮᱸ᱾ ᱟᱨ ᱚᱱᱟ ᱵᱤᱥᱚᱭ ᱛᱮ ᱠᱤᱪᱷᱤ ᱪᱮᱫ ᱪᱮᱫ ᱢᱮᱱᱟᱜᱼᱟ, ᱚᱱᱟ ᱵᱤᱥᱚᱭ ᱛᱮ ᱠᱤᱪᱷᱤ ᱵᱤᱱ ᱞᱟᱹᱭ ᱧᱚᱜ ᱟᱹᱞᱤᱧᱟ ᱦᱩᱱᱟᱹᱝ᱾ ᱯᱟᱨᱠᱚᱢ, ᱟᱵᱚ ᱢᱟ ᱟᱹᱫᱤᱵᱟᱹᱥᱤ ᱥᱟᱱᱛᱟᱲ ᱢᱟ ᱯᱟᱨᱠᱚᱢ ᱢᱮᱱᱟᱜᱼᱟ, ᱯᱮᱲᱟᱭ ᱦᱤᱡᱩᱜ ᱨᱮᱦᱚᱸ ᱚᱱᱟ ᱫᱚ ᱯᱟᱨᱠᱚᱢ ᱨᱮ ᱢᱟᱲᱟᱝ ᱵᱚᱱ ᱵᱤᱞᱮᱭᱟ, ᱛᱟᱨᱯᱚᱨᱮ ᱞᱚᱴᱟ ᱫᱟᱜ᱾ ᱦᱮᱸ, ᱚᱱᱟ ᱥᱩᱨ ᱨᱮᱫᱚ ᱚᱱᱟ ᱫᱚ ᱟᱵᱚ ᱥᱮᱫᱟᱭᱟᱜ ᱰᱷᱤᱝᱠᱤ, ᱢᱮᱥᱤᱱ ᱠᱚᱦᱚᱸ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱ ᱠᱷᱟᱱ ᱫᱚ ᱚᱱᱮ ᱚᱱᱠᱟ ᱰᱷᱤᱝᱠᱤ ᱨᱮ ᱦᱩᱲᱩᱝ ᱠᱟᱛᱮ ᱟᱵᱚ ᱫᱚ ᱟᱭᱳᱼᱵᱟᱵᱟ ᱠᱚ ᱦᱟᱨᱟ ᱞᱮᱫ ᱵᱚᱱᱟ᱾ ᱰᱷᱤᱝᱠᱤ ᱦᱩᱲᱩᱝ ᱪᱟᱣᱞᱮᱭᱟᱠᱚ ᱟᱨ ᱫᱟᱠᱟ ᱩᱛᱩ ᱠᱟᱛᱮ ᱠᱚ ᱡᱚᱢ ᱦᱚᱪᱚ ᱞᱮᱫ ᱵᱚᱱᱟ᱾ ᱦᱳᱭ, ᱚᱱᱟ ᱰᱷᱤᱝᱠᱤ ᱦᱩᱲᱩᱝ ᱫᱟᱜ ᱢᱟᱹᱰᱤ ᱫᱚ ᱟᱹᱰᱤ ᱥᱤᱵᱤᱞᱟ᱾ ᱚᱱᱠᱟ ᱥᱤᱵᱤᱞ ᱫᱚ ᱵᱟᱹᱱᱩᱜ ᱟᱱᱟ᱾ ᱟᱫᱚ ᱚᱱᱟ ᱢᱟ ᱚᱠᱟ ᱞᱮᱠᱟᱱ ᱪᱟᱣᱞᱮ ᱪᱚᱝ ᱫᱤᱥᱚᱢ ᱠᱷᱚᱱ ᱦᱤᱡᱩᱜ ᱠᱟᱱᱟ, ᱚᱱᱟ ᱜᱮᱵᱚᱱ ᱠᱤᱨᱤᱧ ᱠᱟᱛᱮ ᱦᱚᱸᱵᱚᱱ ᱡᱚᱢᱮᱜᱼᱟ, ᱚᱲᱟᱜ ᱨᱮᱭᱟᱜ ᱵᱟᱝ ᱛᱟᱦᱮᱱ ᱴᱟᱭᱤᱢ ᱠᱚᱨᱮ ᱫᱚ᱾ ᱟᱫᱚ ᱱᱚᱜᱼᱚ ᱱᱚᱝᱠᱟ ᱥᱟᱱᱛᱟᱲ ᱥᱚᱢᱟᱡᱽ ᱫᱚ ᱛᱤᱨᱭᱳ, ᱵᱟᱱᱟᱢ, ᱟᱜᱼᱥᱟᱨ ᱠᱚ, ᱠᱟᱹᱯᱤ ᱠᱚ ᱢᱮᱱᱟᱜ ᱛᱟᱵᱚᱱᱟ᱾ ᱟᱨ ᱴᱟᱢᱟᱠ ᱛᱩᱢᱫᱟᱜ ᱠᱚᱫᱚ ᱚᱱᱟ ᱫᱚ ᱥᱮᱨᱣᱟ ᱨᱮᱭᱟᱜ ᱠᱟᱱᱟ, ᱟᱵᱚ ᱥᱟᱱᱛᱟᱲᱟᱜ ᱠᱟᱱ ᱜᱮᱭᱟ᱾ ᱴᱷᱤᱠᱟ ᱵᱟᱵᱟ, ᱛᱚᱵᱮ ᱟᱹᱰᱤ ᱟᱹᱰᱤ ᱱᱟᱯᱟᱭ ᱵᱩᱡᱷᱟᱹᱣᱮᱱᱟ ᱟᱹᱵᱤᱱ ᱥᱟᱞᱟᱜ ᱜᱟᱞᱢᱟᱨᱟᱣ ᱠᱟᱛᱮᱱ᱾ ᱦᱚᱸ᱾ ᱛᱚᱵᱮ ᱟᱹᱰᱤ ᱟᱹᱰᱤ ᱥᱟᱨᱦᱟᱣ᱾ ᱥᱟᱨᱦᱟᱣ᱾ ᱚᱲᱟᱜ ᱠᱚᱢᱟ ᱵᱚ ᱧᱮᱞ ᱠᱮᱜᱼᱟ, ᱫᱤᱥᱚᱢ ᱨᱮ ᱞᱮᱠᱟ ᱜᱮ ᱵᱩᱡᱷᱟᱹᱜ ᱠᱟᱱᱟ᱾ ᱛᱚᱵᱮ ᱵᱷᱩᱵᱽᱱᱮᱥᱚᱨ ᱨᱮ ᱫᱤᱥᱚᱢ ᱨᱮᱱᱟᱜ ᱚᱲᱟᱜ ᱧᱮᱞ ᱨᱮᱱᱟᱜ ᱢᱚᱡᱟ ᱜᱮ ᱠᱤᱪᱷᱤ ᱟᱞᱜᱟ ᱠᱟᱱᱟ᱾ ᱟᱨ ᱱᱤᱛᱚᱜ ᱚᱱᱟᱜᱤᱧ ᱱᱮᱦᱚᱨ ᱯᱮᱭᱟ, ᱡᱚᱛᱚ ᱦᱚᱲ ᱜᱤᱧ ᱱᱮᱦᱚᱨ ᱯᱮᱭᱟ, ᱱᱚᱰᱮ ᱦᱤᱡᱩᱜ ᱯᱮ, ᱧᱮᱞ ᱯᱮ ᱟᱨ ᱮᱱᱡᱚᱭ ᱯᱮ᱾ ᱟᱨ ᱱᱤᱛᱚᱜ ᱫᱚ ᱱᱚᱣᱟ ᱡᱟᱦᱟᱸ ᱛᱤᱱᱟᱹᱜ ᱜᱮ ᱦᱮᱡ ᱥᱮᱴᱮᱨ ᱟᱠᱟᱱᱟ ᱠᱚ ᱱᱚᱰᱮ ᱦᱚᱲ ᱠᱚ, ᱟᱵᱚᱨᱮᱱ ᱦᱚᱲ ᱠᱚ, ᱫᱤᱠᱩ ᱦᱚᱲ ᱠᱚ, ᱮᱱᱠᱷᱟᱱ ᱩᱱᱠᱩᱣᱟᱜ ᱨᱚᱲ ᱠᱚ ᱠᱤᱪᱷᱤ ᱵᱚ ᱟᱸᱡᱚᱢ ᱧᱚᱜᱟ, ᱩᱱᱠᱩ ᱪᱮᱫ ᱠᱚ ᱢᱮᱱᱮᱜᱼᱟ᱾ ᱫᱮᱞᱟ ᱵᱚᱱ ᱮᱦᱚᱵ ᱞᱮᱜᱮ᱾ ᱫᱮᱞᱟ ᱛᱚᱵᱮ᱾